ᱡᱚᱦᱟᱨ ᱜᱮ᱾ ᱛᱤᱦᱤᱧ ᱤᱧ ᱥᱮᱴᱮᱨ ᱠᱟᱱᱟ ᱟᱯᱮ ᱠᱚ ᱥᱟᱢᱟᱝ ᱨᱮ ᱯᱟᱸᱪᱴᱤ ᱥᱟᱭᱨᱤ ᱱᱤᱭᱮ᱾ ᱱᱤᱭᱟᱹ ᱥᱟᱭᱨᱤ ᱫᱚ ᱫᱩᱞᱟᱹᱲ ᱨᱮᱱᱟᱜ ᱥᱟᱭᱨᱤ ᱠᱟᱱᱟ᱾ ᱱᱤᱭᱟᱹ ᱫᱚ ᱠᱚᱲᱟ ᱠᱩᱲᱤᱭᱟᱜ ᱥᱟᱭᱨᱤ ᱠᱟᱱᱟ᱾ ᱥᱟᱭᱨᱤ ᱯᱮ ᱠᱩᱥᱤᱭᱟᱜ ᱠᱷᱟᱡ ᱢᱤᱫᱴᱮᱡ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱨᱮ ᱡᱟᱦᱟᱸᱭ ᱜᱮ ᱱᱟᱣᱟ ᱜᱮᱯᱮ ᱦᱮᱡ ᱟᱠᱟᱱ ᱠᱷᱟᱡ ᱱᱤᱭᱟᱹ ᱪᱮᱱᱮᱞ ᱥᱟᱵᱥᱠᱨᱟᱭᱤᱵ ᱛᱟᱵᱚᱱ ᱯᱮ᱾ ᱛᱟᱦᱞᱮ ᱫᱮᱨᱤ ᱵᱟᱫ ᱠᱟᱛᱮ ᱱᱚᱣᱟ ᱥᱟᱭᱨᱤ ᱵᱚᱱ ᱟᱸᱡᱚᱢ ᱠᱟᱜ ᱞᱮᱜᱮ᱾ ᱢᱮᱱᱟᱜ ᱛᱟᱢᱟ ᱥᱚᱦᱟᱜ ᱫᱩᱞᱟᱹᱲ, ᱵᱟᱹᱱᱩᱜ ᱛᱟᱢᱟ ᱨᱟᱹᱜᱤ᱾ ᱢᱮᱱᱟᱜ ᱛᱟᱢᱟ ᱥᱚᱦᱟᱜ ᱫᱩᱞᱟᱹᱲ, ᱵᱟᱹᱱᱩᱜ ᱛᱟᱢᱟ ᱨᱟᱹᱜᱤ᱾ ᱟᱢ ᱥᱟᱞᱟᱜ ᱨᱚᱲ ᱞᱟᱸᱫᱟ ᱵᱟᱝᱜᱮ ᱥᱟᱱᱟᱧ ᱵᱟᱹᱜᱤ᱾ ᱦᱮᱸᱫᱮ ᱨᱤᱢᱤᱞ ᱜᱩᱨᱞᱟᱹᱜ ᱠᱟᱱ ᱫᱟᱜ ᱞᱟᱹᱜᱤᱫ ᱛᱮ᱾ ᱦᱮᱸᱫᱮ ᱨᱤᱢᱤᱞ ᱜᱩᱨᱞᱟᱹᱜ ᱠᱟᱱ ᱫᱟᱜ ᱞᱟᱹᱜᱤᱫ ᱛᱮ᱾ ᱟᱢᱟᱜ ᱢᱚᱱᱮ ᱠᱚᱝᱠᱟᱣ ᱠᱟᱱ ᱤᱧ ᱞᱟᱹᱜᱤᱫ ᱛᱮ᱾ ᱵᱤᱨ ᱵᱩᱨᱩ ᱫᱟᱬᱟᱱ ᱨᱮᱫᱚ ᱟᱞᱚ ᱥᱮᱯᱮ ᱢᱟᱱᱟᱧᱟ᱾ ᱵᱤᱨ ᱵᱩᱨᱩ ᱫᱟᱬᱟᱱ ᱨᱮᱫᱚ ᱟᱞᱚ ᱥᱮᱯᱮ ᱢᱟᱱᱟᱧᱟ᱾ ᱟᱢ ᱥᱟᱞᱟᱜ ᱧᱟᱯᱟᱢ ᱦᱚᱪᱚ ᱥᱟᱨᱟ ᱜᱷᱟᱹᱲᱤᱡ ᱥᱟᱱᱟᱧᱟ᱾ ᱥᱟᱺᱜᱤᱧ ᱠᱷᱚᱱᱤᱧ ᱜᱟᱵᱟᱱ ᱠᱮᱫᱟ ᱠᱟᱜᱚᱡᱽ ᱥᱟᱠᱟᱢ ᱯᱮᱨᱮᱡ᱾ ᱥᱟᱺᱜᱤᱧ ᱠᱷᱚᱱᱤᱧ ᱜᱟᱵᱟᱱ ᱠᱮᱫᱟ ᱠᱟᱜᱚᱡᱽ ᱥᱟᱠᱟᱢ ᱯᱮᱨᱮᱡ᱾ ᱥᱩᱠ ᱢᱚᱱᱮᱛᱮ ᱯᱟᱲᱦᱟᱣ ᱢᱮᱨᱮ ᱢᱚᱱᱮ ᱡᱤᱣᱤ ᱨᱟᱲᱮᱡ᱾ ᱥᱟᱸᱜᱟᱛ ᱢᱮᱱᱛᱮᱧ ᱮᱢᱟᱢ ᱠᱟᱱᱟ, ᱨᱟᱹᱜᱤ ᱠᱚᱜ ᱢᱮ᱾ ᱥᱟᱸᱜᱟᱛ ᱢᱮᱱᱛᱮᱧ ᱮᱢᱟᱢ ᱠᱟᱱᱟ, ᱨᱟᱹᱜᱤ ᱠᱚᱜ ᱢᱮ᱾ ᱩᱭᱦᱟᱹᱨ ᱡᱩᱫᱤᱢ ᱫᱟᱲᱮᱭᱟᱜ ᱠᱷᱟᱱ, ᱩᱭᱦᱟᱹᱨ ᱫᱚᱦᱚ ᱠᱟᱹᱧ ᱢᱮ᱾